Before starting today's lesson, let's have a bit of revision. ᱢᱮᱱ ᱫᱚ ᱦᱩᱭᱩᱜ ᱠᱟᱱᱟ, ᱛᱮᱦᱮᱧ ᱡᱟᱦᱟᱸ ᱜᱮᱵᱚᱱ ᱯᱟᱲᱦᱟᱜᱼᱟ, ᱛᱮᱦᱮᱧᱟᱜ ᱡᱟᱦᱟᱸ ᱞᱮᱥᱚᱱ ᱛᱟᱦᱮᱱ ᱠᱟᱱᱟ, ᱚᱱᱟ ᱮᱛᱚᱦᱚᱵ ᱞᱟᱦᱟ ᱜᱮ ᱠᱟᱹᱴᱤᱡ ᱵᱚᱱ ᱨᱤᱵᱷᱤᱡᱚᱱ ᱞᱮᱜᱮ᱾ ᱛᱚ ᱪᱮᱫ ᱦᱩᱭᱩᱜ ᱠᱟᱱᱟ? ᱯᱮᱭᱟ ᱡᱤᱱᱤᱥ ᱛᱟᱦᱮᱸ ᱠᱟᱱᱟ, ᱦᱳᱢᱳᱱᱤᱢ, ᱦᱳᱢᱳᱯᱷᱳᱱ ᱟᱨ ᱦᱳᱢᱳᱜᱨᱟᱯᱷ ᱛᱟᱦᱮᱸ ᱠᱟᱱᱟ᱾ ᱚᱱᱟ ᱨᱮᱱᱟᱜ ᱚᱞᱨᱮᱰᱤ ᱢᱤᱫᱴᱟᱝ ᱵᱷᱤᱰᱤᱭᱳ ᱛᱮᱭᱟᱨ ᱟᱠᱟᱱ ᱜᱮᱭᱟ᱾ ᱪᱮᱫ ᱨᱮᱱᱟᱜ? ᱦᱳᱢᱳᱱᱤᱢᱥ ᱨᱮᱱᱟᱜ ᱵᱷᱤᱰᱤᱭᱳ ᱛᱮᱭᱟᱨ ᱟᱠᱟᱱᱟ᱾ ᱚᱱᱟ ᱫᱚ ᱤᱧᱟᱹᱜ ᱡᱟᱦᱟᱸ ᱯᱮᱡᱽ ᱢᱮᱱᱟᱜᱼᱟ, ᱤᱭᱩᱴᱤᱭᱩᱵᱽ ᱨᱮ ᱢᱮᱱᱟᱜᱼᱟ, ᱚᱸᱰᱮ ᱧᱮᱞ ᱫᱟᱲᱮᱭᱟᱜ ᱯᱮ᱾ ᱛᱚ ᱱᱚᱣᱟ ᱦᱳᱢᱳᱱᱤᱢ, ᱦᱳᱢᱳᱯᱷᱳᱱ ᱟᱨ ᱢᱤᱫᱴᱟᱝ ᱫᱚ ᱦᱳᱢᱳᱜᱨᱟᱯᱷ, ᱚᱱᱟ ᱫᱚ ᱟᱹᱣᱨᱤ ᱥᱟᱹᱛᱚᱜᱼᱟ, ᱟᱹᱣᱨᱤ ᱠᱚᱢᱯᱞᱤᱴᱚᱜᱼᱟ, ᱚᱱᱟ ᱫᱚ ᱱᱮᱠᱥᱴ ᱵᱷᱤᱰᱤᱭᱳ ᱨᱮ ᱛᱟᱦᱮᱱ ᱠᱟᱱᱟ᱾ ᱱᱚᱣᱟ ᱫᱚ ᱪᱮᱫ ᱪᱮᱛᱟᱱ ᱰᱤᱯᱮᱱᱰᱚᱜ ᱠᱟᱱᱟ? ᱵᱷᱤᱰᱤᱭᱳ ᱨᱮᱜᱮ ᱞᱟᱹᱭ ᱞᱮᱫ ᱛᱟᱦᱮᱱᱟ ᱡᱮ ᱯᱮᱭᱟ ᱢᱮᱱ ᱡᱤᱱᱤᱥ ᱛᱟᱦᱮᱱ ᱠᱟᱱᱟ, ᱚᱱᱟ ᱪᱮᱛᱟᱱ ᱨᱮᱜᱮ ᱰᱤᱯᱮᱱᱰ ᱠᱟᱛᱮ ᱱᱚᱣᱟ ᱰᱤᱯᱷᱟᱨᱮᱱᱴ ᱰᱤᱯᱷᱟᱨᱮᱱᱴ ᱠᱮᱴᱟᱜᱚᱨᱤ ᱛᱮᱭᱟᱨᱚᱜ ᱠᱟᱱᱟ᱾ ᱪᱮᱫ ᱠᱚ ᱠᱟᱱᱟ ᱚᱱᱟ ᱫᱚ? ᱥᱯᱮᱞᱤᱝ ᱪᱮᱛᱟᱱ, ᱯᱨᱚᱱᱟᱣᱱᱥᱤᱭᱮᱥᱚᱱ ᱪᱮᱛᱟᱱ ᱮᱱᱰ ᱢᱤᱱᱤᱝ ᱪᱮᱛᱟᱱ᱾ ᱳᱠᱮ, ᱚᱱᱟ ᱨᱮᱱᱟᱜ ᱡᱟᱦᱟᱸ ᱚᱞ ᱨᱮᱱᱟᱜ ᱡᱟᱦᱟᱸ ᱥᱯᱮᱞᱤᱝ ᱠᱚ ᱛᱟᱦᱮᱱ ᱠᱟᱱᱟ, ᱚᱱᱟ ᱧᱮᱞ ᱠᱟᱛᱮ ᱦᱳᱢᱳᱱᱤᱢᱥ ᱫᱚᱵᱚᱱ ᱧᱮᱞᱟ ᱡᱮ ᱥᱯᱮᱞᱤᱝ ᱫᱚ ᱥᱮᱢ ᱜᱮ ᱛᱟᱦᱮᱱ ᱠᱟᱱᱟ᱾ ᱳᱠᱮ, ᱯᱨᱚᱱᱟᱣᱱᱥᱤᱭᱮᱥᱚᱱ ᱦᱚᱸ ᱥᱮᱢ ᱜᱮ ᱛᱟᱦᱮᱱ ᱠᱟᱱᱟ, ᱵᱟᱴ ᱢᱤᱱᱤᱝ ᱫᱚ ᱚᱱᱟ ᱫᱚ ᱯᱩᱨᱟᱹᱯᱩᱨᱤ ᱰᱤᱯᱷᱟᱨᱮᱱᱴ ᱡᱤᱱᱤᱥ ᱠᱟᱱᱟ, ᱮᱠᱫᱚᱢ ᱟᱞᱟᱜᱽ ᱡᱤᱱᱤᱥ ᱜᱮ ᱠᱟᱱᱟ ᱥᱮ ᱡᱩᱫᱟᱹ ᱡᱤᱱᱤᱥ ᱜᱮ ᱠᱟᱱᱟ᱾ ᱡᱮᱢᱚᱱ ᱵᱮᱝᱠ, ᱵᱮᱴ, ᱨᱟᱭᱤᱴ, ᱞᱮᱴᱟᱨ, ᱱᱚᱣᱟ ᱠᱚᱫᱚ ᱡᱚᱛᱚ ᱜᱮ ᱮᱠᱡᱟᱢᱯᱚᱞ ᱠᱟᱱᱟ ᱦᱳᱢᱳᱱᱤᱢ ᱞᱮᱠᱟ, ᱦᱳᱢᱳᱱᱤᱢ ᱨᱮᱱᱟᱜ᱾ ᱵᱮᱝᱠ ᱫᱚ ᱪᱮᱫ ᱞᱮᱠᱟ? ᱵᱟᱨᱭᱟ ᱜᱮ ᱥᱯᱮᱞᱤᱝ ᱥᱮᱢ ᱛᱟᱦᱮᱱ ᱠᱟᱱᱟ, ᱵᱟᱨᱭᱟ ᱯᱨᱚᱱᱟᱣᱱᱥᱤᱭᱮᱥᱚᱱ ᱦᱚᱸ ᱥᱮᱢ ᱛᱟᱦᱮᱱ ᱠᱟᱱᱟ, ᱠᱤᱱᱛᱩ ᱚᱱᱟ ᱨᱮᱱᱟᱜ ᱰᱤᱯᱷᱟᱨᱮᱱᱴ ᱢᱤᱱᱤᱝ ᱠᱟᱱᱟ᱾ ᱢᱤᱫᱴᱟᱝ ᱵᱮᱝᱠ ᱫᱚ ᱦᱩᱭᱩᱜ ᱠᱟᱱᱟ ᱡᱟᱦᱟᱸ ᱨᱮ ᱴᱟᱠᱟ ᱯᱩᱭᱥᱟᱹ ᱵᱚᱱ ᱡᱚᱢᱟᱭᱟ, ᱡᱟᱦᱟᱸ ᱨᱮᱠᱚ ᱠᱟᱹᱢᱤᱭᱟ, ᱚᱱᱟ ᱫᱚ ᱵᱮᱝᱠ ᱠᱟᱱᱟ᱾ ᱟᱨ ᱢᱤᱫᱴᱟᱝ ᱡᱟᱦᱟᱸ ᱜᱟᱰᱟ ᱨᱮᱱᱟᱜ ᱫᱷᱟᱨᱮ ᱠᱚ ᱠᱟᱱᱟ, ᱚᱱᱟ ᱦᱚᱸ ᱵᱮᱝᱠ ᱠᱚ ᱢᱮᱱᱟ᱾ ᱚᱱᱠᱟᱜᱮ ᱵᱮᱴ, ᱠᱷᱮᱞ ᱨᱮᱱᱟᱜ ᱵᱮᱴ, ᱟᱨ ᱵᱟᱹᱨᱫᱩᱲᱤ, ᱩᱱᱠᱩ ᱦᱚᱸ ᱵᱮᱴ ᱜᱮᱠᱚ ᱢᱮᱛᱟ ᱠᱚᱣᱟ᱾ ᱱᱚᱣᱟ ᱫᱚ ᱪᱮᱫ ᱦᱩᱭᱱᱟ? ᱥᱯᱮᱞᱤᱝ ᱡᱮᱦᱮᱛᱩ ᱥᱮᱢ ᱛᱟᱦᱮᱸ ᱠᱟᱱᱟ, ᱯᱨᱚᱱᱟᱣᱱᱥᱤᱭᱮᱥᱚᱱ ᱥᱮᱢ ᱛᱟᱦᱮᱸ ᱠᱟᱱᱟ, ᱤᱱᱟᱹ ᱠᱷᱟᱹᱛᱤᱨ ᱚᱱᱟ ᱫᱚ ᱦᱳᱢᱳᱱᱤᱢ ᱜᱨᱩᱯ ᱨᱮ ᱛᱟᱦᱮᱸ ᱠᱟᱱᱟ, ᱢᱤᱱᱤᱝ ᱫᱚ ᱰᱤᱯᱷᱟᱨᱮᱱᱴ ᱛᱟᱦᱮᱸ ᱠᱟᱱᱟ ᱥᱮ᱾ ᱛᱮᱦᱮᱧ ᱡᱟᱦᱟᱸ ᱵᱚᱱ ᱠᱚᱨᱟᱣᱟ, ᱚᱱᱟ ᱫᱚ ᱦᱩᱭᱩᱜ ᱠᱟᱱᱟ ᱦᱳᱢᱳᱯᱷᱳᱱ᱾ ᱦᱳᱢᱳᱯᱷᱳᱱ ᱫᱚ ᱮᱱᱠᱷᱟᱱ ᱫᱚ ᱪᱮᱫ ᱠᱟᱱᱟ? ᱦᱳᱢᱳ ᱠᱟᱛᱷᱟ ᱫᱚ ᱦᱩᱭᱩᱜ, ᱟᱨ ᱦᱳᱢᱳᱯᱷᱳᱱ ᱫᱚ ᱪᱮᱫ ᱠᱟᱱᱟ? ᱦᱳᱢᱳᱯᱷᱳᱱ ᱫᱚ ᱮᱠᱪᱩᱭᱮᱞᱤ ᱛᱮᱭᱟᱨ ᱠᱟᱱᱟ ᱵᱟᱨᱭᱟ ᱣᱟᱨᱰ, ᱡᱩᱫᱤ ᱵᱷᱟᱜᱮ ᱴᱷᱤᱠ ᱵᱚᱱ ᱧᱮᱞᱟ, ᱩᱱ ᱠᱷᱚᱱ ᱵᱚᱱ ᱵᱩᱡᱷᱟᱹᱣᱟ᱾ ᱦᱳᱢᱳ ᱢᱮᱱ ᱫᱚ ᱦᱩᱭᱩᱜ ᱠᱟᱱᱟ ᱥᱮᱢ, ᱳᱠᱮ, ᱢᱤᱫ ᱨᱚᱠᱚᱢ ᱜᱮ᱾ ᱟᱨ ᱯᱷᱳᱱ ᱠᱟᱛᱷᱟ ᱫᱚ ᱦᱩᱭᱩᱜ ᱠᱟᱱᱟ ᱡᱟᱦᱟᱸ ᱵᱚᱱ ᱵᱮᱵᱚᱦᱟᱨᱟ, ᱯᱷᱳᱱ, ᱢᱳᱵᱟᱭᱤᱞ, ᱪᱤᱠᱟᱹᱭᱟᱵᱚᱱ, ᱚᱱᱟ ᱫᱚ ᱨᱚᱲ ᱟᱵᱚᱱ᱾ ᱨᱚᱲ ᱢᱤᱱᱥ ᱫᱚ ᱥᱟᱣᱩᱱᱰ, ᱦᱮᱸᱥᱮ? ᱚᱱᱟ ᱟᱹᱲᱟᱹ, ᱡᱟᱦᱟᱸ ᱟᱣᱟᱡᱽ ᱛᱟᱦᱮᱱ ᱠᱟᱱ ᱛᱟᱵᱚᱱᱟ, ᱚᱱᱟ ᱪᱮᱛᱟᱱ ᱜᱮ ᱱᱚᱣᱟ ᱡᱤᱱᱤᱥ ᱦᱚᱸ ᱛᱮᱭᱟᱨ ᱟᱠᱟᱱᱟ, ᱥᱮᱢ ᱥᱟᱣᱩᱱᱰ ᱟᱛᱮ ᱛᱮᱭᱟᱨ ᱟᱠᱟᱱᱟ᱾ ᱛᱚ ᱥᱮᱢ ᱥᱟᱣᱩᱱᱰ ᱧᱮᱞ ᱯᱮ, ᱯᱨᱚᱱᱟᱣᱱᱥᱤᱭᱮᱥᱚᱱ ᱫᱚ ᱥᱮᱢ ᱜᱮ ᱛᱟᱦᱮᱱ ᱠᱟᱱᱟ, ᱵᱟᱴ ᱵᱟᱴ ᱥᱯᱮᱞᱤᱝ ᱫᱚ ᱴᱳᱴᱟᱞᱤ ᱰᱤᱯᱷᱟᱨᱮᱱᱴ᱾ ᱵᱟᱨ ᱨᱚᱠᱚᱢ ᱥᱯᱮᱞᱤᱝ, ᱠᱤᱱᱛᱩ ᱥᱟᱣᱩᱱᱰ ᱫᱚ ᱥᱮᱢ ᱜᱮ ᱦᱩᱭᱩᱜ ᱠᱟᱱᱟ, ᱮᱱᱰ ᱚᱱᱟ ᱨᱮᱱᱟᱜ ᱢᱤᱱᱤᱝ ᱫᱚ ᱟᱞᱟᱜᱽ ᱜᱮ ᱛᱟᱦᱮᱱᱟ, ᱰᱤᱯᱷᱟᱨᱮᱱᱴ ᱜᱮ ᱛᱟᱦᱮᱱᱟ ᱥᱮ ᱡᱩᱫᱟᱹ ᱜᱮ ᱛᱟᱦᱮᱱᱟ᱾ ᱱᱚᱣᱟ ᱜᱮ ᱦᱩᱭᱱᱟ ᱦᱳᱢᱳᱯᱷᱳᱱ᱾ ᱮᱠᱡᱟᱢᱯᱚᱞ ᱧᱮᱞ ᱯᱮ, SUN, ᱥᱟᱱ, SON, ᱥᱚᱱ, ᱵᱟᱱᱟᱨ ᱜᱮ ᱥᱟᱱ ᱜᱮᱠᱚ ᱢᱮᱱᱫᱟ᱾ ᱥᱯᱮᱞᱤᱝ ᱫᱚ ᱥᱮᱢ ᱠᱟᱱᱟ, ᱥᱚᱨᱤ, ᱰᱤᱯᱷᱟᱨᱮᱱᱴ ᱠᱟᱱᱟ, ᱵᱟᱴ ᱥᱟᱣᱩᱱᱰ ᱫᱚ ᱪᱮᱫ ᱞᱮᱠᱟ ᱦᱤᱡᱩᱜ ᱠᱟᱱᱟ? ᱥᱮᱢ ᱜᱮ ᱦᱤᱡᱩᱜ ᱠᱟᱱᱟ, ᱦᱮᱸ ᱥᱮ? ᱮᱱᱰ ᱢᱤᱱᱤᱝ ᱦᱚᱸ ᱚᱱᱟ ᱨᱮᱱᱟᱜ ᱫᱚ ᱮᱠᱫᱚᱢ ᱟᱞᱟᱜᱽ ᱜᱮᱭᱟ᱾ ᱢᱤᱫᱴᱟᱝ ᱥᱟᱱ ᱫᱚ ᱦᱩᱭᱩᱜ ᱠᱟᱱᱟ ᱵᱮᱲᱟ, SUN, ᱩᱱᱤ ᱫᱚ ᱦᱩᱭᱩᱜ ᱠᱟᱱᱟᱭ ᱵᱮᱲᱟ᱾ ᱟᱨ ᱢᱤᱫᱴᱟᱝ ᱥᱟᱱ ᱫᱚ ᱦᱩᱭᱩᱜ ᱠᱟᱱᱟ ᱡᱟᱦᱟᱸ ᱠᱚᱲᱟ ᱜᱤᱫᱽᱨᱟᱹ ᱠᱚ ᱢᱮᱛᱟ ᱠᱚᱣᱟ, "He is my son", ᱩᱱᱤ ᱫᱚ ᱤᱧᱤᱡ ᱠᱚᱲᱟ ᱜᱤᱫᱽᱨᱟᱹ ᱠᱟᱱᱟᱭ᱾ ᱛᱚ ᱚᱱᱟ ᱫᱚ ᱦᱩᱭᱱᱟ ᱥᱚᱱ᱾ Spelling different, sound is same, meaning is different. ᱚᱱᱟᱜᱮ ᱟᱨ ᱠᱟᱹᱴᱤᱡ ᱵᱮᱥ ᱞᱮᱠᱟ ᱵᱚᱱ ᱵᱩᱡᱷᱟᱹᱣ ᱞᱮᱜᱮ᱾ ᱢᱟ ᱮᱱᱠᱷᱟᱱ ᱧᱮᱞ ᱯᱮ, ᱦᱚᱸᱜᱼᱚ ᱱᱚᱰᱮ ᱦᱳᱢᱳᱯᱷᱳᱱ, ᱯᱮᱭᱟ ᱥᱯᱮᱞᱤᱝ ᱧᱮᱞ ᱯᱮ, ᱳᱠᱮ? SEA, ᱥᱟᱢᱩᱫᱨ ᱡᱟᱦᱟᱸ ᱦᱩᱭᱩᱜ ᱠᱟᱱᱟ, SEA, SEE, SHE, ᱱᱚᱣᱟ ᱠᱨᱟᱭᱴᱮᱨᱤᱭᱟ ᱧᱮᱞ ᱯᱮ, ᱦᱩᱭᱩᱜ ᱠᱟᱱᱟ ᱥᱮ ᱵᱟᱝ? ᱥᱯᱮᱞᱤᱝ, ᱯᱮᱭᱟ ᱥᱯᱮᱞᱤᱝ ᱜᱮ ᱰᱤᱯᱷᱟᱨᱮᱱᱴᱟ, ᱮᱠᱫᱚᱢ ᱟᱞᱟᱜᱽ ᱜᱮᱭᱟ᱾ ᱯᱨᱚᱱᱟᱣᱱᱥᱤᱭᱮᱥᱚᱱ, ᱚᱱᱟ ᱨᱮᱱᱟᱜ ᱯᱨᱚᱱᱟᱣᱱᱥᱤᱭᱮᱥᱚᱱ ᱫᱚ ᱧᱮᱞ ᱯᱮ, SEA, ᱥᱤ, SEE, ᱥᱤ, SHE, ᱥᱤ᱾ ᱮᱱᱠᱷᱟᱱ ᱯᱮᱭᱟ ᱰᱤᱯᱷᱟᱨᱮᱱᱴ ᱥᱯᱮᱞᱤᱝ ᱛᱟᱦᱮᱸ ᱠᱟᱱᱟ, ᱵᱟᱴ ᱯᱨᱚᱱᱟᱣᱱᱥᱤᱭᱮᱥᱚᱱ ᱫᱚ ᱚᱱᱟ ᱨᱮᱱᱟᱜ ᱫᱚ ᱥᱮᱢ ᱜᱮ ᱠᱟᱱᱟ᱾ ᱮᱱᱰ ᱢᱤᱱᱤᱝ ᱫᱚ ᱧᱮᱞ ᱯᱮ, ᱱᱚᱣᱟ ᱡᱟᱦᱟᱸ ᱯᱳᱭᱞᱳ ᱨᱮ ᱚᱞ ᱛᱟᱦᱮᱸ ᱠᱟᱱᱟ SEA, ᱥᱤ, ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱫᱚᱨᱭᱟ, ᱳᱠᱮ, ᱥᱚᱢᱚᱱᱫᱚᱨ, ᱥᱚᱢᱩᱫᱨᱚ᱾ ᱟᱨ ᱥᱤ, SEE, ᱥᱤ, ᱚᱱᱟ ᱨᱮᱱᱟᱜ ᱢᱤᱱᱤᱝ ᱫᱚ ᱦᱩᱭᱩᱜ ᱠᱟᱱᱟ ᱠᱚᱭᱚᱜ, ᱳᱠᱮ, ᱫᱮᱠᱷᱱᱟ, ᱳᱠᱮ, ᱴᱩ ᱞᱩᱠ ᱥᱟᱢᱛᱷᱤᱝ, ᱫᱮᱠᱷᱱᱟ᱾ ᱛᱚ ᱥᱤ᱾ ᱮᱱᱰ ᱞᱟᱥᱴ ᱚᱯᱷ ᱚᱞ ᱪᱮᱫ ᱚᱞ ᱠᱟᱱᱟ? SHE, ᱥᱤ᱾ ᱥᱤ ᱫᱚ ᱦᱩᱭᱩᱜ ᱠᱟᱱᱟ ᱢᱤᱫᱴᱮᱱ ᱠᱩᱲᱤ ᱜᱤᱫᱽᱨᱟᱹ, ᱡᱟᱦᱟᱸ ᱱᱚᱰᱮ ᱫᱚ ᱯᱨᱮᱡᱮᱱᱴ ᱵᱟᱹᱱᱩᱜ ᱮᱭᱟ, ᱮᱴᱟᱜ ᱡᱟᱭᱜᱟ ᱨᱮ ᱮᱴᱟᱜ ᱢᱤᱫᱴᱟᱝ ᱠᱩᱲᱤ ᱜᱤᱫᱽᱨᱟᱹᱣᱟᱜ ᱠᱟᱛᱷᱟ ᱡᱚᱠᱷᱚᱱ ᱦᱩᱭᱩᱜ ᱠᱟᱱᱟ, ᱣᱳ, ᱦᱟᱹᱱᱤ, ᱚᱱᱟ ᱠᱷᱮᱛᱨᱮ ᱨᱮ ᱱᱚᱣᱟ ᱦᱚᱸ ᱵᱮᱵᱚᱦᱟᱨᱚᱜ ᱠᱟᱱᱟ, ᱥᱤ, ᱢᱤᱫᱴᱟᱝ ᱠᱩᱲᱤ ᱜᱤᱫᱽᱨᱟᱹ ᱞᱟᱹᱜᱤᱫ᱾ ᱛᱚ ᱮᱱᱠᱷᱟᱱ ᱱᱚᱣᱟ ᱠᱨᱟᱭᱴᱮᱨᱤᱭᱟ, ᱥᱯᱮᱞᱤᱝ ᱫᱚ ᱰᱤᱯᱷᱟᱨᱮᱱᱴ ᱛᱟᱦᱮᱸ ᱠᱟᱱᱟ, ᱯᱨᱚᱱᱟᱣᱱᱥᱤᱭᱮᱥᱚᱱ ᱫᱚ ᱥᱮᱢ ᱛᱟᱦᱮᱸ ᱠᱟᱱᱟ, ᱮᱱᱰ ᱢᱤᱱᱤᱝ ᱫᱚ ᱰᱤᱯᱷᱟᱨᱮᱱᱴ ᱛᱟᱦᱮᱸ ᱠᱟᱱᱟ᱾ ᱱᱚᱝᱠᱟᱱᱟᱜ ᱣᱟᱨᱰ ᱡᱩᱫᱤ ᱧᱮᱞᱟᱯᱮ, ᱚᱱᱟ ᱫᱚ ᱦᱳᱢᱳᱱᱤᱢ ᱵᱟᱝ, ᱚᱱᱟ ᱫᱚ ᱦᱩᱭᱩᱜ ᱠᱟᱱᱟ ᱦᱳᱢᱳᱯᱷᱳᱱ᱾ ᱳᱠᱮ, ᱱᱚᱝᱠᱟᱱᱟᱜ ᱜᱮ ᱟᱨᱦᱚᱸ ᱮᱠᱡᱟᱢᱯᱚᱞᱥ ᱠᱚ ᱢᱮᱱᱟᱜᱼᱟ᱾ ᱦᱮᱭᱟᱨ, ᱱᱚᱣᱟ, ᱚᱱᱟ ᱦᱚᱸ ᱦᱮᱭᱟᱨ, ᱟᱨ ᱡᱟᱦᱟᱸ ᱠᱷᱚᱨᱜᱳᱥ ᱤᱭᱟᱹ ᱠᱚᱠᱚ ᱛᱟᱦᱮᱱ ᱠᱟᱱᱟ, ᱩᱱᱠᱩ ᱦᱚᱸ ᱦᱮᱭᱟᱨ ᱜᱮᱠᱚ ᱢᱮᱛᱟ ᱠᱚᱣᱟ, ᱴᱷᱤᱠ ᱜᱮᱭᱟ᱾ ᱟᱨᱦᱚᱸ ᱱᱚᱝᱠᱟᱱᱟᱜ ᱟᱹᱰᱤ ᱟᱹᱰᱤ ᱢᱮᱱᱟᱜᱼᱟ, there, their, sun, sun, week, week, ᱟᱹᱰᱤ ᱠᱤᱪᱷᱩ ᱢᱮᱱᱟᱜᱼᱟ᱾ ᱚᱱᱟ ᱫᱚ ᱟᱨᱚ ᱯᱚᱨᱮ ᱯᱚᱨᱮ ᱛᱮᱵᱚᱱ ᱧᱮᱞ ᱤᱫᱤᱭᱟ᱾